ᱩᱱᱠᱩ ᱜᱮᱠᱚ ᱢᱮᱛᱟᱣ ᱠᱚᱣᱟ ᱪᱷᱟᱹᱯᱨᱤ ᱪᱟᱹᱠᱨᱤ ᱡᱤᱵᱤ᱾ ᱡᱟᱦᱟᱸ ᱞᱮᱠᱟ ᱪᱷᱟᱹᱯᱨᱤ ᱠᱚᱲᱟ ᱠᱩᱲᱤ ᱢᱮᱱᱟᱜ ᱠᱚᱣᱟ, ᱮᱱᱮᱡ ᱥᱮᱨᱮᱧ ᱨᱟᱹᱥᱠᱟᱹ ᱨᱚᱢᱚᱡᱽ ᱪᱷᱟᱲᱟ ᱵᱟᱠᱚ ᱵᱩᱡᱷᱟᱹᱣ ᱠᱚᱣᱟ, ᱚᱱᱠᱟ ᱜᱮ ᱱᱚᱝᱠᱟ ᱪᱷᱟᱹᱯᱨᱤ ᱪᱟᱹᱠᱨᱤ ᱡᱤᱵᱤ ᱢᱮᱱᱟᱜ ᱠᱚᱣᱟ, ᱡᱟᱦᱟᱸᱭ ᱠᱚᱫᱚ ᱪᱟᱹᱠᱨᱤ ᱵᱮᱜᱚᱨ ᱪᱮᱫ ᱦᱚᱸ ᱵᱟᱠᱚ ᱵᱩᱡᱷᱟᱹᱣ ᱠᱚᱲᱟ ᱫᱚ ᱮᱠᱫᱚᱢ ᱵᱟᱹᱱᱩᱜ ᱠᱚᱣᱟ᱾ ᱩᱱᱠᱩ ᱜᱮ ᱯᱩᱨᱟᱹ ᱡᱳᱨᱫᱟᱨ ᱫᱚᱨᱠᱟᱨ ᱛᱟᱦᱮᱸ ᱠᱟᱱ ᱛᱟᱭᱟ᱾ ᱡᱟᱦᱟᱸ ᱨᱮ ᱟᱠᱚᱣᱟᱜ ᱦᱚᱠ ᱚᱫᱷᱤᱠᱟᱨ ᱧᱟᱢ ᱞᱟᱹᱜᱤᱫ ᱟᱹᱫᱤᱵᱟᱹᱥᱤ ᱥᱟᱱᱛᱟᱞ ᱠᱚᱠᱚ ᱥᱮᱴᱮᱨ ᱟᱠᱟᱱᱟ ᱨᱟᱱᱤ ᱨᱟᱥᱢᱚᱱᱤ ᱨᱳᱰ, ᱢᱮᱱᱠᱷᱟᱱ ᱠᱚᱭᱮᱠᱴᱤ ᱪᱷᱟᱹᱯᱨᱤ ᱪᱟᱹᱠᱨᱤ ᱡᱤᱵᱤ ᱦᱚᱲ ᱩᱱᱠᱩ ᱚᱱᱟ ᱢᱤᱪᱷᱤᱞ ᱠᱟᱠᱷᱟᱱ ᱛᱮ ᱚᱥᱩᱵᱤᱫᱷᱟ ᱠᱚ ᱵᱩᱡᱷᱟᱹᱣᱮᱫ ᱠᱟᱱᱟ᱾ ᱚᱱᱠᱟᱜᱮ ᱦᱟᱲᱟᱢ ᱠᱚ, ᱞᱮᱰᱦᱟ ᱠᱚ, ᱩᱱᱠᱩ ᱠᱚ ᱥᱮᱴᱮᱨ ᱟᱠᱟᱱᱟ ᱚᱱᱟ ᱨᱟᱱᱤ ᱨᱟᱥᱢᱚᱱᱤ ᱨᱳᱰ ᱨᱮ ᱡᱚᱢᱮᱞᱟᱭ ᱨᱮ᱾ ᱢᱮᱱᱠᱷᱟᱱ ᱡᱟᱦᱟᱸᱭ ᱡᱩᱣᱟᱹᱱ ᱠᱩᱲᱤ ᱠᱚᱲᱟ ᱠᱚ ᱢᱮᱱᱟᱜ ᱠᱚᱣᱟ, ᱩᱱᱠᱩ ᱫᱚ ᱮᱱᱮᱡ ᱥᱮᱨᱮᱧ ᱨᱟᱹᱥᱠᱟᱹ ᱨᱚᱢᱚᱡᱽ ᱨᱮᱠᱚ ᱢᱟᱛᱟᱣ ᱟᱠᱟᱱᱟ᱾ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱯᱮ ᱧᱮᱞ ᱞᱮᱫᱟ ᱡᱮ 29ᱥᱮ ᱥᱮᱯᱴᱮᱢᱵᱚᱨ ᱨᱟᱱᱤ ᱨᱟᱥᱢᱚᱱᱤ ᱨᱳᱰ ᱨᱮ, ᱡᱟᱦᱟᱸ ᱫᱚ ᱤᱭᱩᱱᱟᱭᱴᱮᱰ ᱯᱷᱟᱨᱟᱢ ᱦᱚᱛᱮ ᱛᱮ, ᱡᱟᱦᱟᱸ ᱫᱚ ᱱᱚᱣᱟ ᱯᱚᱪᱷᱤᱢ ᱵᱟᱝᱞᱟ ᱨᱮᱱ 46ᱴᱤ ᱥᱚᱝᱜᱚᱴᱷᱚᱱ ᱠᱚ ᱜᱚᱲᱚ ᱞᱮᱱ ᱟᱨ ᱚᱱᱟ ᱡᱟᱦᱟᱸ ᱵᱤᱠᱠᱷᱳᱵᱷ ᱥᱮ ᱫᱷᱤᱠᱠᱟᱨ ᱥᱚᱢᱟᱵᱮᱥ, ᱱᱚᱣᱟ ᱨᱮ ᱟᱹᱰᱤ ᱟᱭᱢᱟ ᱜᱟᱱ ᱦᱟᱡᱟᱨ ᱦᱟᱡᱟᱨ ᱥᱟᱱᱛᱟᱞ ᱠᱚ ᱡᱟᱣᱨᱟ ᱞᱮᱱᱟ ᱟᱠᱚᱣᱟᱜ ᱦᱚᱠ ᱚᱫᱷᱤᱠᱟᱨ ᱧᱟᱢ ᱞᱟᱹᱜᱤᱫ᱾ ᱟᱠᱚ ᱡᱟᱦᱟᱸ ᱞᱮᱠᱟ ᱱᱚᱣᱟ ᱯᱚᱪᱷᱤᱢ ᱵᱟᱝᱞᱟ ᱨᱮᱠᱚ ᱱᱟᱦᱟᱪᱟᱨ ᱠᱚᱪᱞᱚᱱ ᱚᱪᱚᱜ ᱠᱟᱱᱟ, ᱡᱟᱦᱟᱸ ᱞᱮᱠᱟ ᱵᱩᱨᱩ ᱠᱚᱨᱮᱱᱟᱜ ᱠᱟᱛᱷᱟᱢ ᱢᱮᱱ, ᱡᱩᱢᱤ ᱡᱟᱭᱜᱟ ᱨᱮᱱᱟᱜ ᱠᱟᱛᱷᱟᱢ ᱢᱮᱱ, ᱟᱨ ᱱᱤᱡᱮᱨᱟᱜ ᱡᱟᱦᱟᱸ ᱦᱚᱠ ᱚᱫᱷᱤᱠᱟᱨ, ᱪᱟᱹᱠᱨᱤ ᱨᱮᱱᱟᱜ ᱠᱟᱛᱷᱟᱢ ᱢᱮᱱ, ᱥᱚᱝᱨᱚᱠᱠᱷᱚᱱ ᱨᱮᱱᱟᱜ ᱠᱟᱛᱷᱟᱢ ᱢᱮᱱ, ᱟᱹᱰᱤ ᱟᱭᱢᱟ ᱜᱟᱱ ᱡᱟᱦᱟᱸ ᱠᱚ ᱟᱠᱚ ᱠᱚ ᱨᱮᱡ ᱚᱪᱚᱜ ᱠᱟᱱ, ᱱᱚᱣᱟ ᱠᱚ ᱠᱷᱚᱡ ᱵᱟᱧᱪᱟᱣ ᱞᱟᱹᱜᱤᱫ ᱡᱟᱦᱟᱸ ᱫᱚ ᱟᱹᱰᱤ ᱢᱟᱨᱟᱝ ᱢᱤᱫᱴᱟᱝ ᱫᱷᱤᱠᱠᱟᱨ ᱥᱚᱢᱟᱵᱮᱥ ᱠᱚ ᱠᱚᱨᱟᱣ ᱞᱮᱫᱟ᱾ ᱢᱮᱱᱠᱷᱟᱱ ᱚᱱᱟᱨᱮ ᱧᱮᱞ ᱮᱱᱟ ᱟᱹᱰᱤ ᱟᱭᱢᱟ ᱜᱟᱱ ᱪᱟᱹᱠᱨᱤ ᱡᱤᱵᱤ ᱥᱮ ᱚᱱᱟ ᱠᱳᱞᱠᱟᱛᱟ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩᱣᱟᱜ ᱟᱹᱰᱤ ᱜᱟᱱ ᱚᱥᱩᱵᱤᱫᱷᱟ ᱧᱮᱞᱚᱜ ᱠᱟᱱ ᱛᱟᱠᱚᱣᱟ, ᱟᱹᱰᱤ ᱜᱟᱱ ᱚᱥᱩᱵᱤᱫᱷᱟ ᱠᱚ ᱩᱫᱩᱜ ᱠᱮᱫᱟ᱾ ᱟᱨ ᱱᱤᱭᱩᱡᱽ ᱪᱮᱱᱮᱞ ᱠᱚᱦᱚᱸ, ᱡᱟᱦᱟᱸᱭ ᱱᱤᱭᱩᱡᱽ ᱪᱮᱱᱮᱞ ᱠᱚ ᱢᱮᱱᱟᱜ ᱠᱚᱣᱟ, ᱩᱱᱠᱩ ᱦᱚᱸ ᱚᱱᱟ ᱡᱟᱦᱟᱸ ᱡᱚᱢᱮᱞᱟᱭ ᱨᱮ ᱦᱚᱲ ᱠᱚ ᱵᱷᱤᱲ ᱟᱠᱟᱫ, ᱦᱚᱲ ᱠᱚ ᱢᱤᱪᱷᱤᱞᱮᱫ ᱠᱟᱱ, ᱟᱹᱰᱤ ᱟᱭᱢᱟ ᱜᱟᱱ ᱦᱚᱲ ᱪᱟᱞᱟᱣ ᱠᱟᱛᱮ ᱰᱟᱦᱟᱨ ᱠᱚ ᱡᱟᱸᱜᱮᱭᱮᱫ ᱠᱟᱱ, ᱟᱹᱰᱤ ᱟᱭᱢᱟ ᱜᱟᱱ ᱦᱚᱲ ᱪᱟᱞᱟᱣ ᱠᱟᱛᱮ ᱚᱱᱟ ᱰᱟᱦᱟᱨ ᱨᱮᱠᱚ ᱢᱤᱪᱷᱤᱞᱮᱫ ᱠᱟᱱ, ᱚᱱᱟ ᱢᱤᱪᱷᱤᱞ ᱠᱷᱟᱹᱛᱤᱨ ᱛᱮ ᱚᱸᱰᱮᱱ ᱠᱚ ᱦᱚᱲ ᱠᱚ ᱚᱥᱩᱵᱤᱫᱷᱟᱜ ᱠᱟᱱ, ᱱᱚᱜᱼᱚ ᱱᱟ ᱠᱚ ᱠᱟᱛᱷᱟ ᱜᱮ ᱱᱤᱭᱩᱡᱽ ᱪᱮᱱᱮᱞ ᱠᱚ ᱥᱟᱵ ᱨᱟᱠᱟᱵ ᱠᱮᱫᱟ᱾ ᱢᱮᱱᱠᱷᱟᱱ ᱩᱱᱟᱹᱜ ᱫᱤᱱ ᱠᱷᱚᱱ ᱱᱩᱠᱩ ᱥᱟᱱᱛᱟᱞ ᱠᱚ ᱜᱷᱟᱱᱮ ᱜᱷᱟᱱᱮ ᱚᱱᱟ ᱨᱟᱱᱤ ᱨᱟᱥᱢᱚᱱᱤ ᱨᱳᱰ ᱨᱮ ᱪᱟᱞᱟᱣ ᱠᱟᱛᱮ ᱟᱠᱚᱣᱟᱜ ᱫᱟᱹᱵᱤ ᱠᱚ ᱥᱟᱢᱟᱝ ᱮᱫ ᱠᱟᱱᱟ, ᱟᱠᱚᱣᱟᱜ ᱡᱟᱦᱟᱸ ᱠᱚ ᱚᱥᱩᱵᱤᱫᱷᱟ ᱠᱟᱱᱟ ᱚᱱᱟ ᱠᱚ ᱞᱟᱹᱭ ᱥᱚᱫᱚᱨᱮᱫ ᱠᱟᱱᱟ᱾ ᱢᱮᱱᱠᱷᱟᱱ ᱪᱮᱫᱟᱜ ᱜᱷᱟᱱᱮ ᱜᱷᱟᱱᱮ ᱩᱱᱠᱩ ᱪᱟᱞᱟᱜ ᱦᱩᱭᱩᱜ ᱛᱟᱠᱚᱣᱟ, ᱪᱮᱫᱟᱜ ᱜᱷᱟᱱᱮ ᱜᱷᱟᱱᱮ ᱟᱠᱚᱣᱟᱜ ᱫᱟᱹᱵᱤ ᱥᱟᱢᱟᱝ ᱦᱩᱭᱩᱜ ᱛᱟᱠᱚᱣᱟ? ᱱᱚᱣᱟ ᱠᱚ ᱠᱟᱛᱷᱟ ᱫᱟᱹᱵᱤ ᱵᱟᱝ ᱫᱚᱦᱚ ᱠᱟᱛᱮ, ᱥᱚᱨᱠᱟᱨ ᱵᱟᱝ ᱠᱩᱞᱤ ᱠᱟᱛᱮ, ᱢᱮᱱᱠᱷᱟᱱ ᱩᱱᱠᱩ ᱫᱚ ᱟᱠᱚᱣᱟᱜ ᱚᱥᱩᱵᱤᱫᱷᱟ ᱜᱮᱠᱚ ᱞᱟᱦᱟ ᱠᱮᱫᱟ᱾ ᱟᱵᱚ ᱵᱚᱱ ᱧᱮᱞ ᱟᱠᱟᱫᱼᱟ, ᱟᱹᱰᱤ ᱟᱭᱢᱟ ᱜᱟᱱ ᱢᱤᱪᱷᱤᱞ ᱦᱩᱭᱩᱜᱼᱟ ᱚᱱᱟ ᱠᱳᱞᱠᱟᱛᱟ ᱨᱮ, ᱨᱟᱱᱤ ᱨᱟᱥᱢᱚᱱᱤ ᱨᱳᱰ ᱨᱮ᱾ ᱥᱟᱞᱟᱜ ᱛᱮ ᱚᱸᱰᱮ ᱡᱟᱦᱟᱸ ᱢᱮᱱ ᱡᱟᱭᱜᱟ ᱠᱟᱱᱟ ᱠᱳᱞᱠᱟᱛᱟ, ᱦᱟᱣᱲᱟ, ᱱᱚᱰᱮ ᱟᱹᱰᱤ ᱟᱭᱢᱟ ᱜᱟᱱ ᱯᱟᱨᱴᱤ ᱠᱚᱣᱟᱜ ᱢᱤᱴᱤᱝ ᱦᱩᱭᱩᱜᱼᱟ, ᱟᱨᱦᱚᱸ ᱮᱴᱟᱜ ᱮᱴᱟᱜ ᱥᱚᱝᱜᱚᱴᱷᱚᱱ ᱠᱚᱣᱟᱜ, ᱡᱟᱦᱟᱸ ᱫᱚ ᱪᱷᱟᱹᱛᱤᱠ ᱠᱚᱣᱟᱜ᱾ ᱩᱱ ᱡᱚᱠᱷᱚᱡ ᱫᱚ ᱱᱩᱠᱩ ᱡᱟᱦᱟᱸᱭ ᱚᱸᱰᱮᱱ ᱠᱚ ᱪᱟᱹᱠᱨᱤᱡᱤᱵᱤ ᱦᱚᱲ ᱢᱮᱱᱟᱜ ᱠᱚᱣᱟ, ᱚᱸᱰᱮᱱ ᱠᱚ ᱡᱟᱦᱟᱸᱭ ᱵᱟᱥᱤᱱᱫᱟ ᱢᱮᱱᱟᱜ ᱠᱚᱣᱟ, ᱩᱱᱠᱩ ᱡᱟᱦᱟᱱᱟᱜ ᱚᱥᱩᱵᱤᱫᱷᱟ ᱵᱟᱝ ᱠᱚ ᱥᱟᱢᱟᱝᱟ, ᱥᱮ ᱡᱟᱦᱟᱸᱭ ᱱᱤᱭᱩᱡᱽ ᱪᱮᱱᱮᱞ ᱠᱚ ᱢᱮᱱᱟᱜ ᱠᱚᱣᱟ, ᱩᱱᱠᱩᱣᱟᱜ ᱚᱥᱩᱵᱤᱫᱷᱟ ᱩᱱ ᱡᱚᱠᱷᱚᱡ ᱵᱟᱠᱚ ᱥᱟᱵ ᱨᱟᱠᱟᱵᱟ᱾ ᱩᱱᱠᱩ ᱫᱚ ᱩᱱ ᱡᱚᱠᱷᱚᱡ ᱡᱟᱦᱟᱸᱭ ᱜᱮ ᱯᱟᱨᱴᱤ ᱠᱟᱱ, ᱡᱟᱦᱟᱸᱭ ᱜᱮ ᱥᱚᱝᱜᱚᱴᱷᱚᱱ ᱠᱟᱱ, ᱡᱟᱦᱟᱸ ᱜᱮᱠᱚ ᱟᱠᱚᱣᱟᱜ ᱫᱟᱹᱵᱤ ᱠᱟᱱ, ᱚᱱᱟ ᱫᱟᱹᱵᱤ ᱠᱚ ᱥᱟᱵ ᱨᱟᱠᱟᱵ ᱛᱟᱠᱚᱣᱟ᱾ ᱢᱮᱱᱠᱷᱟᱱ ᱟᱹᱫᱤᱵᱟᱹᱥᱤᱭᱟᱜ, ᱥᱟᱱᱛᱟᱞᱟᱜ ᱡᱟᱦᱟᱸ ᱟᱱᱫᱳᱞᱚᱱ, ᱡᱟᱦᱟᱸ ᱵᱤᱠᱠᱷᱳᱵᱷ ᱥᱮ ᱡᱟᱦᱟᱸ ᱫᱷᱤᱠᱠᱟᱨ, ᱱᱚᱣᱟ ᱠᱚ ᱧᱮᱞ ᱛᱮᱫᱚ ᱚᱸᱰᱮᱱ ᱠᱚ ᱡᱟᱦᱟᱸᱭ ᱱᱤᱭᱩᱡᱽ ᱢᱤᱰᱤᱭᱟ ᱠᱚ ᱢᱮᱱᱟᱜ ᱠᱚᱣᱟ, ᱩᱱᱠᱩ ᱫᱚ ᱚᱱᱟ ᱢᱤᱫᱴᱟᱝ ᱦᱚᱲ ᱠᱚ ᱚᱥᱩᱵᱤᱫᱷᱟᱭᱮᱫ ᱠᱚᱣᱟ, ᱱᱚᱝᱠᱟᱱᱟᱜ ᱠᱟᱛᱷᱟ ᱜᱮᱠᱚ ᱥᱟᱵ ᱨᱟᱠᱟᱵ ᱠᱟᱱᱟ᱾ ᱛᱤᱱᱟᱹᱜ ᱦᱟᱦᱟᱲᱟ ᱠᱟᱛᱷᱟ! ᱛᱟᱦᱚᱞᱮ ᱠᱤ ᱱᱚᱣᱟ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱞ ᱠᱚ ᱢᱮᱱᱟᱜ ᱠᱚᱣᱟ, ᱱᱩᱠᱩ ᱫᱚ ᱠᱤ ᱱᱚᱣᱟ ᱵᱷᱟᱨᱚᱛ ᱫᱤᱥᱚᱢ ᱨᱮᱱ ᱱᱟᱜᱚᱨᱤᱠ ᱵᱟᱝ ᱠᱟᱱᱟ ᱠᱚ? ᱱᱩᱠᱩ ᱠᱤ ᱦᱚᱠ ᱚᱫᱷᱤᱠᱟᱨ ᱵᱟᱠᱚ ᱧᱟᱢᱟ? ᱱᱩᱠᱩᱣᱟᱜ ᱡᱟᱦᱟᱸ ᱚᱥᱩᱵᱤᱫᱷᱟ, ᱚᱱᱟ ᱵᱟᱝ ᱥᱚᱢᱟᱫᱷᱟᱱᱚᱜ ᱛᱟᱠᱚᱣᱟ ᱥᱮ ᱪᱮᱫ ᱞᱮᱠᱟ? ᱟᱨ ᱥᱚᱨᱠᱟᱨ ᱦᱚᱸ ᱠᱤ ᱵᱟᱭ ᱧᱮᱧᱮᱞ ᱠᱟᱱᱟ ᱡᱮ ᱱᱤᱱᱟᱹᱜ ᱜᱷᱟᱱᱮ ᱜᱷᱟᱱᱮ ᱱᱩᱠᱩ ᱟᱹᱫᱤᱵᱟᱹᱥᱤ ᱠᱚᱠᱚ ᱦᱤᱡᱩᱜ ᱠᱟᱱᱟ, ᱪᱮᱫ ᱠᱟᱱ ᱛᱟᱠᱚᱣᱟ ᱚᱥᱩᱵᱤᱫᱷᱟ? ᱚᱸᱰᱮ ᱡᱟᱦᱟᱸ ᱠᱚ ᱚᱥᱩᱵᱤᱫᱷᱟ ᱠᱚ ᱞᱟᱹᱭᱮᱫ ᱠᱟᱱᱟ, ᱚᱱᱟ ᱠᱚ ᱥᱚᱢᱟᱫᱷᱟᱱ ᱨᱮᱱᱟᱜ ᱪᱮᱫᱟᱜ ᱵᱟᱭ ᱪᱮᱥᱴᱟᱭᱮᱫ ᱠᱟᱱᱟ? ᱪᱮᱫᱟᱜ ᱵᱟᱭ ᱪᱮᱥᱴᱟᱭᱮᱫ ᱠᱟᱱᱟ ᱚᱱᱟ ᱠᱚ ᱡᱟᱦᱟᱸ ᱚᱥᱩᱵᱤᱫᱷᱟ ᱠᱟᱱ ᱛᱟᱠᱚᱣᱟ, ᱚᱱᱟ ᱥᱚᱢᱟᱫᱷᱟᱱ ᱞᱟᱹᱜᱤᱫ? ᱪᱮᱫ ᱠᱟᱱᱟ ᱱᱚᱣᱟ ᱨᱮᱱᱟᱜ ᱟᱥᱚᱞ ᱠᱟᱛᱷᱟ? ᱪᱮᱫ ᱠᱷᱟᱹᱛᱤᱨ ᱵᱟᱭ ᱥᱚᱢᱟᱫᱷᱟᱱᱮᱫ ᱠᱟᱱ ᱛᱟᱠᱚᱣᱟ? ᱟᱨ ᱜᱷᱟᱱᱮ ᱜᱷᱟᱱᱮ ᱪᱮᱫᱟᱜ ᱚᱸᱰᱮ ᱦᱚᱲᱮ ᱟᱱᱫᱳᱞᱚᱱ ᱵᱤᱠᱠᱷᱳᱵᱷ ᱦᱚᱪᱚᱭᱮᱫ ᱠᱚᱣᱟ? ᱥᱟᱹᱨᱤ ᱜᱮ ᱠᱤ ᱟᱹᱫᱤᱵᱟᱹᱥᱤ ᱠᱚ ᱵᱷᱳᱴ ᱵᱟᱠᱚ ᱮᱢᱮᱫ ᱠᱟᱱᱟ? ᱥᱟᱹᱨᱤ ᱜᱮ ᱠᱤ ᱟᱹᱫᱤᱵᱟᱹᱥᱤᱭᱟᱜ ᱵᱷᱳᱴ ᱛᱮ ᱡᱟᱦᱟᱸᱭ ᱵᱟᱠᱚ ᱮᱢᱯᱤᱜ ᱠᱟᱱᱟ, ᱡᱟᱦᱟᱸᱭ ᱵᱟᱠᱚ ᱮᱢᱮᱞᱮᱜ ᱠᱟᱱᱟ, ᱥᱮ ᱪᱮᱫ ᱞᱮᱠᱟ ᱡᱮ ᱱᱩᱠᱩᱣᱟᱜ ᱚᱥᱩᱵᱤᱫᱷᱟ ᱫᱚ ᱵᱟᱝ ᱧᱮᱞ ᱜᱟᱱᱚᱜᱼᱟ? ᱥᱮ ᱠᱳᱞᱠᱟᱛᱟ ᱨᱮᱱ ᱦᱚᱲ ᱫᱚ ᱱᱩᱠᱩ ᱡᱟᱦᱟᱸᱭ ᱟᱱᱫᱳᱞᱚᱱ ᱞᱟᱹᱜᱤᱫ ᱠᱚ ᱪᱟᱞᱟᱣ ᱞᱮᱱ 29ᱥᱮ ᱥᱮᱯᱴᱮᱢᱵᱚᱨ ᱨᱟᱱᱤ ᱨᱟᱥᱢᱚᱱᱤ ᱨᱳᱰ ᱨᱮ, ᱱᱩᱠᱩ ᱟᱱᱫᱳᱞᱚᱱᱠᱟᱨᱤ ᱫᱚ ᱠᱤ ᱦᱚᱲ ᱵᱟᱝ ᱠᱟᱱᱟ ᱠᱚ, ᱱᱟᱜᱚᱨᱤᱠ ᱵᱟᱝ ᱠᱟᱱᱟ ᱠᱚ, ᱥᱮ ᱪᱤᱞᱤ ᱠᱟᱱᱟ ᱠᱚ? ᱱᱚᱝᱠᱟ ᱠᱚ ᱢᱮᱱᱫᱟ ᱡᱮ ᱱᱩᱠᱩᱣᱟᱜ ᱡᱚᱢᱮᱞᱟᱭ ᱠᱷᱟᱹᱛᱤᱨ ᱛᱮ, ᱱᱩᱠᱩᱣᱟᱜ ᱱᱚᱣᱟ ᱨᱮᱞᱤ ᱠᱷᱟᱹᱛᱤᱨ ᱛᱮ ᱟᱞᱮ ᱚᱥᱩᱵᱤᱫᱷᱟ ᱞᱮ ᱵᱩᱡᱷᱟᱹᱣᱮᱫ ᱠᱟᱱᱟ᱾ ᱪᱮᱫᱟᱜ ᱱᱚᱝᱠᱟ ᱠᱚ ᱢᱮᱱᱮᱫ ᱠᱟᱱᱟ? ᱟᱨ ᱚᱱᱟ ᱥᱟᱞᱟᱜ ᱛᱮ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱞ ᱠᱚ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱠᱚ ᱵᱩᱡᱷᱟᱹᱣ ᱞᱮᱜᱼᱟ ᱡᱮ ᱱᱤᱭᱟᱹ 29ᱥᱮ ᱥᱮᱯᱴᱮᱢᱵᱚᱨ ᱱᱚᱣᱟ ᱟᱱᱫᱳᱞᱚᱱ ᱛᱟᱞᱟᱛᱮ ᱟᱵᱚᱣᱟᱜ ᱦᱚᱠ ᱚᱫᱷᱤᱠᱟᱨ ᱵᱚᱱ ᱧᱟᱢᱟ, ᱩᱱᱠᱩ ᱢᱟᱠᱚ ᱥᱮᱱ ᱞᱮᱱ ᱜᱮᱭᱟ᱾ ᱢᱮᱱᱠᱷᱟᱱ ᱡᱟᱦᱟᱸ ᱛᱤᱱᱟᱹᱜ ᱠᱩᱲᱤ ᱠᱚᱲᱟ ᱠᱚ ᱢᱮᱱᱟᱜ ᱠᱚᱣᱟ, ᱱᱩᱠᱩ ᱪᱮᱫᱟᱜ ᱵᱟᱠᱚ ᱥᱮᱱ ᱞᱮᱱᱟ? ᱩᱱᱠᱩ ᱫᱚ ᱚᱱᱟ ᱮᱱᱮᱡ ᱥᱮᱨᱮᱧ ᱚᱠᱟ ᱠᱚᱨᱮ ᱨᱟᱹᱥᱠᱟᱹ ᱨᱚᱢᱚᱡᱽ ᱦᱩᱭᱩᱜ ᱠᱟᱱᱟ, ᱚᱸᱰᱮ ᱠᱚ ᱥᱮᱴᱮᱨ ᱮᱱᱟ᱾ ᱱᱚᱣᱟ ᱟᱱᱫᱳᱞᱚᱱ ᱡᱟᱦᱟᱸ 29 ᱥᱮᱯᱴᱮᱢᱵᱚᱨ ᱱᱚᱸᱰᱮ ᱠᱚ ᱧᱮᱞᱚᱜ ᱠᱟᱱᱟ, ᱦᱟᱲᱟᱢ ᱠᱚ, ᱞᱮᱰᱦᱟ ᱠᱚ, ᱡᱟᱦᱟᱸᱭ ᱵᱟᱠᱚ ᱛᱟᱲᱟᱢ ᱫᱟᱲᱮᱭᱟᱜ ᱠᱟᱱᱟ, ᱩᱱᱠᱩ ᱠᱚ ᱥᱮᱱ ᱟᱠᱟᱱᱟ ᱟᱠᱚᱣᱟᱜ ᱦᱚᱠ ᱚᱫᱷᱤᱠᱟᱨ ᱧᱟᱢ ᱟᱥᱟ ᱛᱮ᱾ ᱟᱨ ᱚᱸᱰᱮ ᱠᱚ ᱧᱮᱞᱚᱜ ᱠᱟᱱᱟ, ᱩᱱᱠᱩ ᱠᱚ ᱜᱚᱲᱚᱜ ᱠᱟᱱᱟ ᱟᱠᱚᱣᱟᱜ ᱢᱚᱱ ᱡᱤᱣᱤ ᱠᱮᱴᱮᱡ ᱠᱟᱛᱮᱡ᱾ ᱢᱮᱱᱠᱷᱟᱱ ᱡᱩᱣᱟᱹᱱ ᱠᱚ, ᱡᱩᱣᱟᱹᱱ ᱠᱚᱲᱟ ᱠᱩᱲᱤ ᱠᱚ, ᱱᱩᱠᱩ ᱫᱚ ᱠᱤ ᱦᱚᱲᱢᱚ ᱨᱮ ᱫᱟᱲᱮ ᱵᱟᱹᱱᱩᱜ ᱛᱟᱠᱚᱣᱟ? ᱦᱚᱲᱢᱚ ᱨᱮ ᱢᱟᱭᱟᱢ ᱵᱟᱹᱱᱩᱜ ᱛᱟᱠᱚᱣᱟ? ᱥᱮ ᱟᱠᱚᱣᱟᱜ ᱦᱚᱲᱢᱚ ᱨᱮᱱᱟᱜ ᱢᱟᱭᱟᱢ, ᱦᱚᱲᱢᱚ ᱨᱮᱱᱟᱜ ᱫᱟᱲᱮ ᱫᱚ ᱚᱱᱟ ᱮᱱᱮᱡ ᱥᱮᱨᱮᱧ ᱞᱟᱹᱜᱤᱫ ᱜᱮ ᱥᱮ ᱨᱟᱹᱥᱠᱟᱹᱜ ᱞᱟᱹᱜᱤᱫ ᱜᱮ ᱠᱷᱟᱹᱞᱤ? ᱥᱮ ᱪᱮᱫ ᱞᱮᱠᱟ? ᱱᱚᱣᱟ ᱟᱹᱰᱤ ᱢᱟᱨᱟᱝ ᱢᱤᱫᱴᱟᱝ ᱡᱩᱣᱟᱹᱱ ᱡᱟᱦᱟᱸᱭ ᱠᱩᱲᱤ ᱠᱚᱲᱟ, ᱡᱩᱣᱟᱹᱱ ᱡᱟᱦᱟᱸ ᱥᱚᱢᱟᱡᱽ ᱢᱮᱱᱟᱜᱼᱟ, ᱱᱩᱠᱩ ᱞᱟᱹᱜᱤᱫ ᱢᱤᱫᱴᱟᱝ ᱞᱟᱡᱟᱯᱟᱲᱟ ᱨᱮᱱᱟᱜ ᱠᱟᱛᱷᱟ ᱠᱟᱱᱟ᱾ ᱦᱟᱲᱟᱢ ᱠᱚᱠᱚ ᱢᱮᱱᱮᱫ ᱠᱟᱱᱟ, ᱥᱟᱹᱨᱤᱜᱮ ᱡᱩᱣᱟᱹᱱ ᱠᱩᱲᱤ ᱠᱚᱲᱟ ᱪᱤᱠᱟᱹᱛᱮ ᱵᱟᱠᱚ ᱧᱮᱞᱚᱜ ᱠᱟᱱᱟ? ᱪᱤᱠᱟ ᱱᱩᱠᱩᱣᱟᱜ ᱵᱚᱦᱚᱜ ᱨᱮᱫᱚ ᱜᱩᱨᱤᱡ ᱯᱮᱨᱮᱡ ᱟᱠᱟᱱᱟ? ᱪᱮᱫ ᱯᱮᱨᱮᱡ ᱟᱠᱟᱱ ᱛᱮ ᱱᱩᱠᱩ ᱵᱟᱠᱚ ᱜᱚᱲᱚᱜ ᱠᱟᱱᱟ? ᱤᱭᱚᱝ ᱠᱚᱲᱟ ᱫᱚ ᱮᱠᱫᱚᱢ ᱵᱟᱹᱱᱩᱜ ᱠᱚᱣᱟ᱾ ᱩᱱᱠᱩ ᱜᱮ ᱯᱩᱨᱟᱹ ᱡᱳᱨᱫᱟᱨ ᱦᱩᱱᱟᱹᱝ ᱫᱚᱨᱠᱟᱨ ᱛᱟᱦᱮᱸ ᱠᱟᱱ ᱛᱟᱭᱟ᱾ ᱚᱱᱟ ᱥᱟᱞᱟᱜ ᱛᱮ ᱡᱟᱦᱟᱸ ᱱᱚᱣᱟ ᱡᱟᱦᱟᱸ ᱫᱟᱹᱵᱤ ᱠᱚᱠᱚ ᱥᱟᱢᱟᱝ ᱞᱮᱫᱟ, ᱯᱷᱮᱠ ST certificate, ᱡᱟᱦᱟᱸ ᱫᱚ ᱮᱴᱟᱜ ᱠᱚᱠᱚ ᱥᱟᱨᱴᱤᱯᱷᱤᱠᱮᱴ ᱵᱮᱱᱟᱣ ᱠᱟᱛᱮ ᱩᱱᱠᱩ ᱠᱚ ᱚᱱᱟ ᱥᱚᱝᱨᱚᱠᱷᱚᱱ ᱠᱚ ᱦᱟᱛ ᱡᱚᱝᱚᱜ ᱠᱟᱱᱟ ST ᱠᱚᱣᱟᱜ᱾ ᱢᱮᱱᱠᱷᱟᱱ ᱱᱚᱜᱼᱚᱭ ᱡᱮ ᱢᱤᱫᱴᱟᱝ ᱫᱟᱹᱵᱤ, ᱱᱚᱣᱟ ᱫᱚ ᱪᱮᱫ? ᱪᱟᱹᱠᱨᱤ ᱞᱟᱹᱜᱤᱫ, ᱪᱟᱹᱠᱨᱤᱡᱤᱵᱤ ᱠᱚ ᱞᱟᱹᱜᱤᱫ ᱥᱚᱝᱨᱚᱠᱷᱚᱱ, ᱟᱹᱫᱤᱵᱟᱹᱥᱤ ᱠᱚᱣᱟᱜ ᱵᱟᱧᱪᱟᱣ ᱞᱟᱹᱜᱤᱫ᱾ ᱢᱮᱱᱠᱷᱟᱱ ᱱᱚᱰᱮ ᱡᱟᱦᱟᱸᱭ ᱠᱚ ᱟᱹᱫᱤᱵᱟᱹᱥᱤᱭᱟᱜ ᱥᱚᱝᱨᱚᱠᱷᱚᱱ ᱠᱷᱚᱱ ᱦᱩᱭ ᱫᱟᱲᱮᱭᱟᱜᱼᱟ, ᱟᱹᱫᱤᱵᱟᱹᱥᱤᱭᱟᱜ ᱧᱩᱛᱩᱢ ᱛᱮ ᱪᱟᱹᱠᱨᱤ ᱠᱚ ᱧᱟᱢ ᱟᱠᱟᱫᱼᱟ, ᱚᱱᱠᱟᱱ ᱦᱚᱲ ᱦᱚᱸᱠᱚ ᱧᱮᱞᱚᱜ ᱠᱟᱱᱟ᱾ ᱱᱚᱣᱟ ᱡᱟᱦᱟᱸ ᱡᱚᱢᱮᱞᱟᱭ, ᱱᱚᱣᱟ ᱡᱟᱦᱟᱸ ᱨᱮᱞᱤ, ᱱᱚᱣᱟ ᱠᱷᱟᱹᱛᱤᱨ ᱛᱮ ᱚᱥᱩᱵᱤᱫᱷᱟ ᱠᱚ ᱵᱩᱡᱷᱟᱹᱜ ᱠᱟᱱᱟ᱾ ᱡᱟᱦᱟᱸ ᱞᱮᱠᱟ ᱢᱤᱫ ᱦᱚᱲ ᱡᱟᱦᱟᱸᱭ ᱫᱚ ᱢᱚᱞᱞᱤᱠᱟ ᱥᱚᱨᱮᱱ, ᱱᱩᱭ ᱪᱟᱹᱠᱨᱤ ᱞᱟᱹᱜᱤᱫ ᱮ ᱪᱟᱞᱟᱜ ᱠᱟᱱ ᱛᱟᱦᱮᱱᱚᱜᱼᱟ, ᱟᱭᱟᱜ ᱡᱟᱦᱟᱸ ᱪᱟᱹᱠᱨᱤ ᱨᱮᱱᱟᱜ ᱜᱚᱱᱛᱚᱵᱵᱚ ᱥᱛᱷᱚᱞ ᱠᱟᱱ ᱛᱟᱭᱟ, ᱡᱟᱦᱟᱸ ᱨᱮ ᱟᱡ ᱮ ᱪᱟᱹᱠᱨᱤᱭᱮᱫ ᱠᱟᱱᱟ, ᱚᱸᱰᱮ ᱪᱟᱞᱟᱜ ᱨᱮ ᱟᱡ ᱮ ᱵᱟᱫᱷᱟᱣ ᱠᱟᱱᱟ᱾ ᱵᱟᱫᱷᱟᱣ ᱠᱟᱱᱟᱭ ᱪᱮᱫ ᱠᱷᱟᱹᱛᱤᱨ ᱛᱮ? ᱱᱚᱜᱼᱚᱭ ᱡᱮ ᱠᱚ ᱨᱮᱞᱤ ᱤᱫᱤᱭᱮᱫ ᱠᱟᱱ, ᱱᱩᱠᱩ ᱵᱤᱠᱠᱷᱳᱵᱷ ᱫᱷᱤᱠᱠᱟᱨ ᱥᱚᱢᱟᱵᱮᱥ ᱠᱚ ᱠᱚᱨᱟᱣᱮᱫ ᱠᱟᱱ, ᱱᱚᱣᱟ ᱠᱷᱟᱹᱛᱤᱨ ᱩᱱᱤᱭᱟᱜ ᱡᱟᱦᱟᱸ ᱪᱟᱞᱟᱜ ᱰᱟᱦᱟᱨ, ᱚᱱᱟ ᱩᱱᱠᱩ ᱨᱮᱞᱤ ᱛᱮᱠᱚ ᱮᱥᱮᱫ ᱠᱮᱫ ᱠᱷᱟᱹᱛᱤᱨ ᱛᱮ ᱩᱱᱤ ᱵᱟᱭ ᱪᱟᱞᱟᱣ ᱫᱟᱲᱮᱭᱟᱜ ᱠᱟᱱᱟ ᱟᱭᱟᱜ ᱚᱱᱟ ᱪᱟᱹᱠᱨᱤ ᱡᱟᱭᱜᱟ ᱨᱮ᱾ ᱟᱨ ᱚᱱᱟ ᱠᱷᱟᱹᱛᱤᱨ ᱮ ᱢᱮᱱᱫᱟ, ᱟᱹᱰᱤ ᱚᱥᱩᱵᱤᱫᱷᱟᱧ ᱵᱩᱡᱷᱟᱹᱣᱮᱫ ᱠᱟᱱᱟ᱾ ᱟᱫᱚ ᱥᱟᱹᱨᱤᱜᱮ ᱚᱠᱟ ᱞᱮᱠᱟᱱ ᱦᱚᱲ ᱢᱮᱱᱟᱜ ᱠᱚᱣᱟ ᱟᱵᱚᱣᱟᱜ ᱱᱚᱣᱟ ᱥᱟᱱᱛᱟᱞ ᱥᱚᱢᱟᱡᱽ ᱨᱮ, ᱡᱟᱦᱟᱸ ᱨᱮ ᱪᱟᱹᱠᱨᱤ ᱵᱟᱧᱪᱟᱣ ᱠᱷᱟᱹᱛᱤᱨ ᱛᱮ ᱟᱱᱫᱳᱞᱚᱱ ᱠᱚ ᱪᱷᱩᱴᱟᱹᱣ ᱠᱟᱱᱟ ᱥᱚᱝᱜᱚᱴᱷᱚᱱ ᱠᱚ, ᱢᱮᱱᱠᱷᱟᱱ ᱱᱩᱭ ᱚᱥᱩᱵᱤᱫᱷᱟᱭ ᱵᱩᱡᱷᱟᱹᱣᱮᱫ ᱠᱟᱱᱟ᱾ ᱩᱱᱤ ᱢᱟ ᱚᱱᱟ ᱡᱚᱢᱮᱞᱟᱭ ᱨᱮ, ᱚᱱᱟ ᱟᱱᱫᱳᱞᱚᱱ ᱨᱮ ᱜᱚᱲᱚᱜ ᱫᱚᱨᱠᱟᱨ, ᱚᱱᱟ ᱡᱟᱭᱜᱟ ᱨᱮ ᱧᱮᱞᱚᱜ ᱠᱟᱱᱟ ᱡᱮ ᱟᱡ ᱜᱮ ᱚᱥᱩᱵᱤᱫᱷᱟᱭ ᱵᱩᱡᱷᱟᱹᱣᱮᱫ ᱠᱟᱱᱟ᱾ ᱥᱟᱹᱨᱤᱜᱮ ᱩᱱᱤ ᱫᱚ ᱥᱟᱨᱦᱟᱣ ᱫᱚᱨᱠᱟᱨ ᱱᱚᱣᱟ ᱟᱱᱫᱳᱞᱚᱱ, ᱡᱮ ᱱᱩᱠᱩ ᱥᱟᱹᱨᱤᱜᱮ ᱥᱟᱹᱨᱤ ᱡᱤᱱᱤᱥ ᱜᱮᱠᱚ ᱠᱚᱨᱟᱣᱮᱫ ᱠᱟᱱᱟ, ᱡᱟᱦᱟᱸ ᱠᱷᱟᱹᱛᱤᱨ ᱟᱹᱫᱤᱵᱟᱹᱥᱤ ᱠᱚ ᱟᱠᱚᱣᱟᱜ ᱪᱟᱹᱠᱨᱤ ᱵᱟᱠᱚ ᱧᱟᱢᱮᱫ ᱠᱟᱱᱟ, ᱮᱴᱟᱜ ᱦᱚᱲ ᱠᱚ ᱪᱟᱹᱠᱨᱤ ᱡᱚᱝᱚᱜ ᱠᱟᱱᱟ᱾ ᱱᱚᱣᱟ ᱨᱮ ᱥᱟᱨᱦᱟᱣ ᱫᱚᱨᱠᱟᱨ᱾ ᱚᱱᱟ ᱡᱟᱭᱜᱟ ᱨᱮ ᱩᱱᱤ ᱨᱟᱹᱜᱤ ᱵᱩᱡᱷᱟᱹᱣᱮᱫ ᱠᱟᱱᱟ᱾ ᱚᱠᱟ ᱞᱮᱠᱟᱱ ᱦᱚᱲ ᱢᱮᱱᱟᱜ ᱠᱚᱣᱟ, ᱱᱩᱠᱩ ᱜᱮᱠᱚ ᱢᱮᱛᱟᱣ ᱠᱚᱣᱟ ᱪᱷᱟᱹᱯᱨᱤ ᱪᱟᱹᱠᱨᱤ ᱡᱤᱵᱤ᱾ ᱡᱟᱦᱟᱸ ᱞᱮᱠᱟ ᱪᱷᱟᱹᱯᱨᱤ ᱠᱚᱲᱟ ᱠᱩᱲᱤ ᱢᱮᱱᱟᱜ ᱠᱚᱣᱟ, ᱮᱱᱮᱡ ᱥᱮᱨᱮᱧ ᱨᱟᱹᱥᱠᱟᱹ ᱨᱚᱢᱚᱡᱽ ᱪᱷᱟᱲᱟ ᱵᱟᱠᱚ ᱵᱩᱡᱷᱟᱹᱣ ᱠᱚᱣᱟ, ᱚᱱᱠᱟ ᱜᱮ ᱱᱚᱝᱠᱟ ᱪᱷᱟᱹᱯᱨᱤ ᱪᱟᱹᱠᱨᱤ ᱡᱤᱵᱤ ᱢᱮᱱᱟᱜ ᱠᱚᱣᱟ, ᱡᱟᱦᱟᱸᱭ ᱠᱚᱫᱚ ᱪᱟᱹᱠᱨᱤ ᱵᱮᱜᱚᱨ ᱪᱮᱫ ᱦᱚᱸ ᱵᱟᱠᱚ ᱵᱩᱡᱷᱟᱹᱣ ᱠᱚᱣᱟ᱾ ᱡᱚᱠᱷᱚᱱ ᱟᱭᱟᱜ ᱚᱱᱟ ᱥᱚᱝᱨᱚᱠᱷᱚᱱ ᱠᱳᱴᱟ ᱠᱷᱚᱡ ᱯᱷᱟᱸᱫᱟ ᱠᱟᱛᱮ, ᱛᱷᱟᱹᱭᱟᱹ ᱠᱟᱛᱮ ᱠᱚ ᱩᱰᱩᱝᱮᱭᱟ, ᱩᱱ ᱡᱚᱠᱷᱚᱡ ᱮ ᱵᱩᱡᱷᱟᱹᱣᱟ ᱡᱮ ᱪᱮᱫ ᱠᱟᱱᱟ ᱱᱚᱣᱟ ᱥᱚᱝᱨᱚᱠᱷᱚᱱ᱾ ᱡᱚᱠᱷᱚᱱ ᱟᱡ ᱨᱮᱱ ᱦᱚᱯᱚᱱ ᱛᱮᱫ ᱛᱟᱠᱚ, ᱟᱡ ᱨᱮᱱ ᱜᱤᱫᱽᱨᱟᱹ ᱠᱚ ᱦᱟᱨᱟ ᱠᱟᱛᱮ ᱡᱚᱠᱷᱚᱱ ᱚᱱᱟ ᱥᱚᱝᱨᱚᱠᱷᱚᱱ ᱨᱮ ᱪᱟᱹᱠᱨᱤ ᱵᱟᱠᱚ ᱧᱟᱢᱟ, ᱮᱴᱟᱜ ᱦᱚᱲ ᱠᱚ ᱵᱚᱞᱚᱜᱼᱟ, ᱩᱱ ᱡᱚᱠᱷᱚᱡ ᱵᱩᱡᱷᱟᱹᱜᱼᱟ ᱱᱚᱣᱟ ᱨᱮᱱᱟᱜ ᱡᱷᱟᱞ ᱫᱚ᱾ ᱟᱫᱚ ᱴᱷᱤᱠ ᱜᱮᱭᱟ, ᱟᱯᱮ ᱥᱟᱱᱟᱢ ᱠᱚ ᱧᱮᱧᱮᱞ ᱵᱷᱤᱣᱟᱨ ᱠᱚ, ᱥᱟᱱᱟᱢ ᱠᱚᱴᱷᱮᱱ ᱱᱮᱦᱚᱨ ᱡᱮ ᱛᱤᱦᱤᱧ ᱱᱚᱜᱼᱚᱭ ᱱᱚᱝᱠᱟ ᱦᱩᱭᱩᱜ ᱠᱟᱱ, ᱟᱯᱮᱭᱟᱜ ᱢᱮᱱᱨᱮ ᱱᱩᱠᱩ ᱡᱟᱦᱟᱸᱭ ᱪᱷᱟᱹᱯᱨᱤ ᱠᱚᱲᱟ ᱠᱩᱲᱤ, ᱡᱟᱦᱟᱸᱭ ᱫᱚ ᱮᱱᱮᱡ ᱥᱮᱨᱮᱧ ᱛᱮᱠᱚ ᱢᱟᱛᱟᱣ ᱟᱠᱟᱱ, ᱥᱟᱞᱟᱜ ᱛᱮ ᱪᱷᱟᱹᱯᱨᱤ ᱪᱟᱹᱠᱨᱤ ᱡᱤᱵᱤ, ᱡᱟᱦᱟᱸᱭ ᱫᱚ ᱱᱚᱣᱟ ᱟᱱᱫᱳᱞᱚᱱ ᱠᱚ ᱵᱤᱨᱳᱫᱷᱮᱫ ᱠᱟᱱ, ᱟᱹᱲᱤᱥᱟᱜ ᱠᱟᱱ, ᱱᱩᱠᱩ ᱞᱟᱹᱜᱤᱫ ᱟᱯᱮᱭᱟᱜ ᱪᱮᱫ ᱮ ᱢᱮᱱᱮᱫ ᱠᱟᱱ ᱛᱟᱯᱮᱭᱟ, ᱢᱚᱱᱮ ᱪᱮᱫ ᱮ ᱜᱩᱱᱟᱹᱱ ᱧᱟᱢᱮᱫ ᱠᱟᱱᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭᱟ᱾ ᱟᱨ ᱱᱚᱣᱟ ᱪᱮᱱᱮᱞ ᱨᱮ ᱡᱚᱲᱟᱣ ᱞᱟᱹᱜᱤᱫ ᱚᱵᱚᱥᱥᱳᱭ ᱪᱮᱱᱮᱞ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱠᱟᱜ ᱯᱮ᱾ ᱢᱟ ᱥᱟᱱᱟᱢ ᱠᱚ ᱡᱚᱦᱟᱨ᱾